ᱱᱚᱜᱼᱚᱭ ᱱᱤᱛᱚᱜ ᱫᱚᱧ ᱥᱮᱴᱮᱨ ᱟᱠᱟᱫᱟ ᱢᱮᱫᱽᱱᱤᱯᱩᱨ ᱨᱮᱞᱣᱮ ᱥᱴᱮᱥᱚᱱ᱾ ᱟᱨ ᱱᱚᱰᱮ ᱢᱤᱫᱴᱮᱱ ᱚᱱᱚᱬᱦᱮ ᱯᱟᱲᱦᱟᱣ ᱟᱠᱷᱲᱟ ᱨᱮ ᱱᱮᱣᱛᱟᱧ ᱧᱟᱢ ᱟᱠᱟᱫᱟ᱾ ᱯᱚᱥᱪᱤᱢᱵᱚᱝᱜᱚ ᱵᱟᱝᱞᱟ ᱮᱠᱟᱰᱮᱢᱤ ᱯᱟᱥᱴᱟ ᱠᱷᱚᱱ ᱢᱤᱫᱴᱟᱝ ᱥᱟᱶᱦᱮᱫ ᱟᱠᱷᱲᱟ ᱥᱟᱯᱲᱟᱣ ᱦᱩᱭ ᱟᱠᱟᱱᱟ᱾ ᱚᱱᱟ ᱟᱠᱷᱲᱟ ᱨᱮᱜᱮ ᱤᱧ ᱦᱚᱸ ᱱᱮᱣᱛᱟ ᱢᱤᱱᱟᱹᱧᱟ᱾ ᱟᱹᱰᱤᱜᱟᱱ ᱞᱤᱴᱤᱞ ᱢᱮᱜᱟᱡᱤᱱ ᱥᱴᱚᱞ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ᱾ ᱚᱸᱰᱮ ᱟᱹᱰᱤ ᱥᱟᱸᱜᱮ᱾ ᱟᱨ ᱤᱧ ᱥᱟᱶ ᱠᱟᱞᱤᱨᱟᱢ ᱵᱚᱭᱦᱟ ᱢᱮᱱᱟᱭᱟ᱾ ᱱᱚᱜᱼᱚᱭ ᱧᱮᱞ ᱛᱟᱵᱚᱱ ᱛᱤᱱᱟᱹᱜ ᱜᱟᱱ ᱞᱤᱴᱤᱞ ᱢᱮᱜᱟᱡᱤᱱ ᱥᱴᱚᱞ᱾ আমার প্রথম কবিতা জঙ্গল মহল। গাছগাছালির মাঝেই লুকিয়ে আছে জঙ্গল, এটা তো বুধন মান্ডিও জানে, যদিও সে পড়তে পারে না। সাদা পাতায় পাতায় অক্ষরমালা, বুঝতে পারে শুধু সবুজ পাতার ভাষা, আর পাতার শিরায় শিরায় তারই জীবনের বাসা। জারিত হয় প্রতিটি ভালোবাসা, প্রতি ডালপালায় উদরের তৃপ্তি। গাছের ভিতর লুকিয়ে থাকা ঘর বাড়ি বুধনের আশ্রয়। তাই বুধনেরও বুকে জেগে থাকে গাছ আর জঙ্গলমহল। ওরা কারা ছিনিয়ে নিতে চায় তার গাছগাছালি আর জঙ্গলমহল? আজ সেটা বুধনকে জানতেই হবে। আমার শেষ কবিতা রঙিন পতাকা। নতজানু হয়ে আছে রঙিন পতাকার কাছে একটা আস্ত গ্রাম। শুধু হাঁ করছে স্বপ্ন দেখে একরত্তি মাঝি থান। সারজম মুর্মু আর বিলম টুডু এ মুড়ো ও মুড়ো বসে থাকলেও পতাকায় আড়াল হয়ে যায় দুজনে। আর তাদের বসা হয়ে ওঠে না মাঝি থানের নির্মল দাওয়ায়। গ্রামের মাঝ বরাবর পতাকা হাতে ওরা দাপাদাপি করলেও নীরবতা খেয়ে ফেলে গ্রামকে। ওই যে অনতি দূরে জাহের থান, তাদের পা মাড়ায় না। শুধু রঙিন পতাকার হাতছানির কাছে সার্জম বিমলের চোখ, শুধু গ্রামখানি চেয়ে আছে এখনো। নমস্কার। ᱥᱩᱱᱫᱚᱨ ᱠᱚᱵᱤᱛᱟ᱾ ᱟᱨ ᱱᱚᱛᱮ ᱟᱹᱰᱤᱜᱟᱱ ᱞᱤᱴᱤᱞ ᱢᱮᱜᱟᱡᱤᱱ ᱨᱮᱱᱟᱜ ᱴᱮᱵᱤᱞ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ᱾ আমার অগ্রে পশ্চাতে কেউ নেই, গাছের ডালে পাখিদের কোলাহল, ওরা আমার আত্মজীবনের চলচ্চিত্রে দিচ্ছে আবহসংগীত। আমি থেকে উড়ে আসছে দিকভ্রষ্টা পাখির দল। বাতাসের উন্মাদনা তাদের করেছে অশ্রুজল, করেছে নীড়বিহীন। এই সবই যেন তাদের জীবনে। নবধরণীতে আসা কঠিন কারাগারে আবদ্ধ। ᱦᱟᱛ ᱠᱟᱥᱟ ᱟᱥᱟ ᱟᱸᱜᱟ ᱠᱷᱚᱱᱤᱧ ᱵᱟᱹᱱᱤᱡᱟ, ᱡᱟᱹᱱᱩᱢ ᱡᱚᱡᱚ ᱤᱧ ᱴᱷᱮᱱ ᱫᱚ ᱚᱠᱟ ᱦᱚᱸ ᱵᱟᱝ ᱵᱟᱹᱲᱤᱡᱟ᱾ ᱦᱚᱲ ᱠᱚ ᱨᱚᱲᱟ ᱨᱚᱲ ᱦᱚᱪᱚ, ᱚᱸᱡᱽᱨᱟ ᱫᱟᱜ ᱤᱧ ᱡᱟᱹᱱᱩᱢᱟ᱾ ᱦᱚᱲ ᱴᱷᱮᱱ ᱫᱚ ᱥᱮᱭᱟ ᱥᱤᱬᱤᱡ, ᱤᱧ ᱴᱷᱮᱱ ᱫᱚ ᱦᱮᱲᱮᱢᱟ᱾ ᱤᱧᱟᱹᱜ ᱨᱟᱥᱟ ᱵᱟᱹᱱᱩᱜ ᱵᱷᱮᱡᱟᱞ, ᱪᱮᱯᱮᱡ ᱛᱮᱜᱮᱢ ᱪᱮᱴᱷᱟᱜᱼᱟ᱾ ᱚᱜ ᱟᱹᱣᱲᱤ ᱨᱮ ᱵᱩᱵᱩᱞ ᱜᱮᱭᱟ, ᱢᱚᱴᱟ ᱦᱚᱲᱮᱢ ᱨᱮᱴᱷᱟᱜᱼᱟ᱾ ᱤᱧᱟᱹᱜ ᱛᱮᱭᱟᱨ ᱨᱟᱥᱟ ᱞᱟᱹᱜᱤᱫ ᱫᱷᱟᱹᱨᱛᱤ ᱦᱚᱲ ᱠᱚ ᱠᱚᱭᱚᱜᱟ, ᱞᱮᱛᱟᱲ ᱛᱟᱦᱮᱱ ᱫᱩᱞᱟᱹᱲ ᱨᱟᱥᱟ, ᱦᱚᱲᱟᱜ ᱟᱸᱫᱷᱟᱧ ᱚᱪᱚᱜᱟ᱾ ᱚᱠᱚᱭ ᱠᱟᱹᱢᱤᱭᱟᱹ, ᱚᱠᱚᱭ ᱜᱟᱹᱲᱭᱟᱹ, ᱧᱮᱧᱮᱞ ᱤᱧᱟᱹᱜ ᱵᱟᱹᱱᱩᱜᱼᱟ, ᱤᱧᱟᱹᱜ ᱠᱚᱨᱚᱢ ᱠᱟᱹᱢᱤ ᱤᱫᱤ ᱫᱷᱤᱱᱟᱹᱝ ᱩᱛᱟᱹᱨᱟᱱᱚᱜᱼᱟ᱾ ᱨᱟᱥᱟᱧ ᱪᱮᱯᱮᱡ, ᱨᱟᱥᱟᱧ ᱥᱮᱛᱮᱧ, ᱡᱩᱫᱟᱹ ᱮᱱᱦᱚᱸ ᱢᱮᱱᱟᱜᱼᱟ᱾ ᱵᱟᱦᱟ ᱨᱟᱥᱟ, ᱦᱚᱲ ᱠᱟ ᱧᱩᱭᱟ, ᱵᱟᱦᱟ ᱨᱟᱥᱟ ᱚᱱᱠᱟ ᱞᱮᱠᱟ ᱵᱮᱱᱟᱜᱼᱟ᱾ ᱞᱚᱦᱚᱫ ᱮᱱᱟ ᱫᱟᱨᱮ ᱫᱷᱤᱨᱤ, ᱞᱚᱦᱚᱫ ᱮᱱᱟ ᱥᱟᱠᱟᱢ, ᱞᱚᱥᱚᱫ ᱮᱱᱟ ᱜᱚᱴᱟ ᱠᱩᱞᱦᱤ, ᱮᱴᱟᱜ ᱵᱷᱚᱨ ᱠᱚ ᱥᱟᱱᱟᱢ᱾ ᱟᱪᱠᱟ ᱡᱟᱹᱲᱤ ᱧᱮᱞᱛᱮ ᱢᱟᱥᱮ ᱦᱚᱲ ᱠᱚ ᱧᱤᱨᱟᱜ ᱪᱩᱢᱩᱞ, ᱧᱤᱨᱟᱜ ᱠᱚ ᱢᱤᱦᱩ ᱢᱮᱨᱚᱢ ᱧᱟᱢ ᱞᱟᱹᱜᱤᱫ ᱩᱢᱩᱞ᱾ ᱥᱮᱢ ᱫᱚ ᱵᱩᱠ ᱥᱴᱚᱞ ᱨᱮ ᱱᱚᱜᱼᱚᱭ ᱥᱟᱱᱛᱟᱞᱤ ᱵᱩᱠᱥ, ᱮᱠᱫᱚᱢ ᱵᱤᱫᱽᱫᱟᱥᱟᱜᱚᱨ ᱤᱭᱩᱱᱤᱵᱷᱟᱨᱥᱤᱴᱤ ᱡᱟᱯᱟᱜ ᱨᱮᱜᱮ ᱥᱮᱢ ᱫᱟ, ᱢᱮᱱᱫᱚ ᱥᱮᱢᱥᱤ ᱴᱩᱰᱩ, ᱥᱮᱢ ᱫᱟ ᱱᱚᱰᱮ ᱵᱩᱠ ᱥᱴᱚᱞ ᱮ ᱵᱮᱱᱟᱣ ᱤᱭᱟᱹ ᱠᱟᱫᱟ᱾ ᱡᱷᱤᱡ ᱠᱟᱫᱟ, ᱟᱹᱰᱤ ᱪᱮᱦᱨᱟ᱾ ᱱᱚᱜᱼᱚᱭ᱾ হ্যাঁ, কি পাঠাবো? আচ্ছা।